ᱟᱨ ᱯᱟᱹᱪᱷᱞᱟᱹ ᱥᱮᱱ ᱦᱟᱱᱛᱮ ᱫᱚ ᱚᱱᱮ ᱨᱟᱥᱛᱟ ᱥᱮᱱ ᱟᱠᱟᱱᱟ, ᱞᱟᱛᱟᱨ ᱛᱮᱫᱚ ᱜᱟᱹᱰᱤ ᱦᱤᱡᱩᱜ ᱥᱮᱱᱚᱜ ᱠᱟᱱᱟ᱾ ᱧᱮᱞ ᱫᱟᱲᱮᱭᱟᱜ ᱠᱟᱱᱟ ᱯᱮ ᱜᱟᱛᱮ ᱠᱚ, ᱳᱵᱷᱟᱨ ᱵᱨᱤᱡᱽ ᱨᱮ ᱫᱮᱡ ᱦᱩᱭ ᱟᱠᱟᱱᱟ᱾ ᱵᱟᱹᱧ ᱵᱟᱲᱟᱭᱟ ᱛᱚ, ᱳᱵᱷᱟᱨ ᱵᱨᱤᱡᱽ ᱨᱤᱧ ᱫᱮᱡ ᱟᱠᱟᱱᱟ, ᱠᱟᱹᱴᱤᱡ ᱧᱮᱞ ᱧᱚᱜ ᱛᱟᱵᱚᱱ ᱯᱮ ᱦᱳᱭ ᱥᱮ, ᱦᱮᱸ᱾ ᱱᱚᱜᱼᱚ ᱱᱚᱝᱠᱟ, ᱚᱱᱟ ᱫᱚ ᱯᱩᱨᱟᱹ ᱞᱳᱦᱟ ᱛᱮᱜᱮ ᱠᱚ ᱛᱚᱞ ᱟᱠᱟᱫᱼᱟ ᱠᱚ᱾ ᱟᱨ ᱯᱤᱞᱚᱨ ᱠᱚᱫᱚ ᱪᱮᱫ ᱦᱚᱸ, ᱟᱫᱚ ᱢᱟᱨᱟᱝ ᱢᱟᱨᱟᱝ ᱢᱮᱲᱦᱮᱫ ᱛᱮᱜᱮ ᱱᱟᱜ ᱠᱚ ᱵᱮᱱᱟᱣ ᱟᱠᱟᱫᱼᱟ ᱦᱳᱭ ᱪᱮ, ᱦᱮᱸ᱾ ᱧᱮᱞ ᱫᱟᱲᱮᱭᱟᱜ ᱠᱟᱱᱟ ᱯᱮ, ᱱᱚᱣᱟ ᱥᱟᱭᱤᱰ ᱛᱮ ᱪᱮᱫ ᱞᱮᱠᱟ ᱧᱮᱞᱚᱜ ᱠᱟᱱᱟ, ᱯᱩᱨᱟᱹ ᱡᱮᱛᱮ ᱜᱮ ᱢᱮᱲᱦᱮᱫ ᱠᱟᱱ ᱜᱮᱭᱟ ᱱᱚᱣᱟ ᱫᱚ᱾ ᱟᱨ ᱱᱚᱣᱟ ᱠᱚᱨᱮ ᱱᱩᱠᱩ ᱫᱚᱠᱚ ᱥᱮᱞᱯᱷᱤᱜ ᱠᱟᱱᱟ ᱠᱚ ᱠᱟᱛᱷᱟ᱾ ᱟᱨ ᱱᱚᱣᱟ ᱦᱟᱱᱛᱮ ᱨᱮ ᱢᱮᱱᱟᱜᱼᱟ ᱟᱹᱱᱤᱡ, ᱤᱭᱟᱹ ᱢᱮᱱᱟᱜᱼᱟ ᱟᱹᱱᱤᱡ, ᱢᱟᱱᱮ ᱯᱟᱨᱠ ᱢᱮᱱᱟᱜᱼᱟ ᱟᱹᱱᱤᱡ᱾ ᱛᱚ ᱱᱚᱰᱮ ᱢᱟ ᱟᱨ ᱵᱟᱠᱚ ᱵᱚᱞᱚ ᱦᱚᱪᱚᱣᱟᱜ ᱠᱟᱱᱟ, ᱯᱮᱴᱤᱮᱢ ᱛᱮ ᱯᱮᱰ ᱮᱱᱟ ᱜᱮᱠᱚ ᱵᱚᱞᱚ ᱦᱚᱪᱚᱣᱟᱜ ᱠᱟᱱᱟ᱾ ᱟᱨ ᱧᱮᱞ ᱫᱟᱲᱮᱭᱟᱜ ᱠᱟᱱᱟ ᱯᱮ ᱱᱚᱜᱼᱚᱭ, ᱟᱨ ᱯᱟᱹᱪᱷᱞᱟᱹ ᱥᱮᱱ ᱦᱟᱱᱛᱮ ᱫᱚ ᱚᱱᱮ ᱨᱟᱥᱛᱟ ᱥᱮᱱ ᱟᱠᱟᱱᱟ, ᱞᱟᱛᱟᱨ ᱛᱮᱫᱚ ᱜᱟᱹᱰᱤ ᱦᱤᱡᱩᱜ ᱥᱮᱱᱚᱜ ᱠᱟᱱᱟ᱾ ᱧᱮᱞ ᱫᱟᱲᱮᱭᱟᱜ ᱠᱟᱱᱟ ᱯᱮ ᱛᱚ? ᱟᱨ ᱱᱤᱛᱚᱜ ᱫᱚ ᱵᱟᱹᱭ ᱵᱟᱹᱭ ᱛᱮ ᱱᱟᱦᱟᱜ ᱵᱮᱲᱟ ᱠᱚ ᱦᱟᱹᱥᱩᱨᱚᱜ ᱠᱟᱱᱟ, ᱮᱱᱦᱚᱸ ᱜᱮ ᱵᱮᱥ ᱜᱮ ᱪᱚᱨᱚᱠ ᱜᱮ ᱥᱟᱯᱷᱟ ᱜᱮ ᱧᱮᱧᱮᱞ ᱠᱟᱱᱟ᱾ ᱟᱨ ᱯᱨᱟᱭ ᱡᱚᱛᱚ ᱦᱚᱲ ᱟᱹᱰᱤ ᱜᱟᱱ ᱜᱮ ᱦᱤᱡᱩᱜ ᱠᱟᱱᱟ ᱠᱚ ᱧᱮᱧᱮᱞ ᱠᱚ᱾ ᱥᱟᱱᱟᱢ ᱠᱚᱜᱮ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱛᱤᱧ ᱥᱟᱹᱜᱩᱱ ᱫᱟᱨᱟᱢᱮᱫ ᱯᱮᱭᱟ᱾ ᱪᱮᱫ ᱞᱮᱠᱟ ᱢᱮᱱᱟᱜ ᱯᱮᱭᱟ? ᱟᱯᱮ ᱡᱩᱫᱤ ᱢᱚᱡᱽ ᱜᱮ ᱢᱮᱱᱟᱜ ᱯᱮᱭᱟ, ᱮᱱᱠᱷᱟᱱ ᱫᱚ ᱤᱧ ᱦᱚᱸ ᱱᱤᱦᱟᱹᱛᱤ ᱢᱚᱡᱽ ᱨᱮᱜᱮ ᱢᱮᱱᱟᱜ ᱟᱠᱟᱫᱤᱧᱟ᱾ ᱪᱮᱫᱟᱜ ᱥᱮ ᱟᱯᱮ ᱵᱟᱝᱠᱷᱟᱱ ᱤᱧ ᱥᱮ ᱤᱧ ᱵᱟᱝᱠᱷᱟᱱ ᱟᱯᱮ ᱵᱟᱝ, ᱦᱮᱸ? ᱥᱚᱛᱚ ᱠᱟᱛᱷᱟ ᱜᱮ ᱵᱷᱟᱹᱭ, ᱟᱵᱚ ᱫᱚ ᱟᱵᱚ ᱟᱵᱚ ᱜᱮ ᱵᱟᱪᱮ, ᱦᱮᱸ? ᱟᱨ ᱟᱵᱚ ᱥᱟᱶᱛᱮ ᱡᱟᱦᱟᱸᱭ ᱠᱚ ᱦᱤᱡᱩᱜᱼᱟ, ᱩᱱᱠᱩ ᱦᱚᱸᱵᱚᱱ ᱡᱚᱴᱟᱣ ᱠᱚᱜᱮ, ᱦᱳᱭ ᱪᱮ? ᱟᱪᱪᱷᱟ, ᱛᱷᱩᱛᱤ ᱰᱤᱸᱜᱚᱨ ᱫᱚ ᱤᱱᱟᱹᱜ ᱜᱮ ᱛᱟᱦᱮᱸ ᱞᱮᱱ ᱜᱮ, ᱦᱟᱯᱮ ᱤᱧ ᱢᱮᱱ ᱯᱚᱭᱮᱱᱴ ᱛᱤᱧ ᱦᱤᱡᱩᱜ ᱠᱟᱱᱟ, ᱦᱳᱭ ᱪᱮ? ᱢᱮᱱ ᱯᱚᱭᱮᱱᱴ ᱫᱚ ᱱᱚᱣᱟ ᱠᱟᱱᱟ ᱡᱮ ᱤᱧ ᱫᱚ ᱯᱮᱲᱟ ᱦᱤᱨᱤ ᱞᱮᱠᱟᱧ ᱦᱮᱡ ᱞᱮᱱ ᱛᱟᱦᱮᱸᱱ, ᱦᱳᱭ ᱪᱮ? ᱟᱨ ᱱᱚᱰᱮ ᱠᱷᱚᱡᱟᱜ ᱟᱠᱚᱣᱟᱜ ᱥᱩᱨ ᱡᱟᱭᱜᱟ ᱠᱚᱜᱮ ᱞᱮ ᱥᱮᱱ ᱞᱮᱱ ᱛᱟᱦᱮᱸᱫ᱾ ᱯᱟᱨᱠ ᱢᱤᱫᱴᱟᱝ ᱛᱟᱦᱮᱸ ᱠᱟᱱ ᱛᱟᱦᱮᱸᱫ, ᱤᱱᱫᱤᱨᱟ ᱯᱟᱨᱠ ᱪᱮ ᱵᱮᱴᱟ ᱚᱱᱟ ᱫᱚ? IG park. ᱦᱳᱭ, ᱤᱱᱫᱤᱨᱟ ᱜᱟᱱᱫᱷᱤ ᱯᱟᱨᱠ ᱜᱮ ᱚᱱᱟᱜᱮ᱾ ᱤᱱᱫᱤᱨᱟ ᱜᱟᱱᱫᱷᱤ ᱯᱟᱨᱠ ᱞᱮ ᱪᱟᱞᱟᱣ ᱞᱮᱱ ᱛᱟᱦᱮᱸᱫ᱾ ᱟᱫᱚ ᱚᱸᱰᱮ ᱢᱟ ᱯᱷᱳᱱ ᱯᱮ ᱛᱮ ᱚᱱᱟ ᱯᱩᱭᱥᱟᱹ ᱠᱚᱠᱚ, ᱪᱮᱫ ᱚᱱᱟ ᱫᱚ, ᱯᱷᱳᱱ ᱯᱮ ᱪᱮ ᱪᱮᱫ? ᱯᱷᱳᱱ ᱯᱮ ᱛᱮᱜᱮ ᱯᱮᱰᱮᱜᱼᱟ ᱠᱚ᱾ ᱴᱩ ᱦᱮᱱᱰ ᱯᱚᱭᱥᱟ ᱮᱢ ᱠᱟᱛᱮ ᱫᱚ ᱵᱟᱠᱚ ᱵᱚᱞᱚ ᱦᱚᱪᱚᱣᱟᱜ ᱠᱟᱱᱟ ᱠᱚ᱾ ᱟᱠᱚ ᱫᱚ ᱚᱱᱟ ᱯᱮᱴᱤᱮᱢ ᱠᱚᱛᱮ, ᱜᱩᱜᱩᱞ ᱯᱮ ᱠᱚᱛᱮ ᱜᱮᱠᱚ ᱯᱮ ᱠᱟᱛᱮ ᱠᱚ ᱵᱚᱞᱚᱱ ᱠᱟᱱᱟ ᱠᱚ᱾ ᱟᱫᱚ ᱚᱱᱠᱟ ᱢᱟ ᱟᱞᱮ ᱢᱟ ᱯᱷᱳᱱ ᱯᱮ ᱠᱚᱦᱚᱸ ᱵᱟᱞᱮ ᱠᱷᱩᱞᱟᱹᱣ ᱵᱟᱲᱟ ᱟᱠᱟᱜᱼᱟ᱾ ᱟᱨ ᱚᱱᱟ ᱠᱷᱟᱹᱛᱤᱨ ᱛᱮ ᱚᱱᱟ ᱳᱵᱷᱟᱨ ᱵᱨᱤᱡᱽ ᱠᱚᱨᱮ ᱜᱮᱞᱮ ᱫᱮᱡ ᱵᱟᱲᱟᱭᱮᱱᱟᱞᱮ, ᱦᱟᱹᱬᱩ ᱞᱮᱠᱟ ᱠᱟᱹᱴᱤᱡ ᱡᱷᱟᱢᱯᱟ ᱡᱷᱩᱢᱯᱩ ᱵᱟᱲᱟ ᱧᱚᱜ ᱮᱱᱟᱞᱮ᱾ ᱟᱨ ᱚᱸᱰᱮ ᱜᱮ ᱥᱮᱞᱯᱷᱤ ᱠᱚᱞᱮ ᱩᱴᱷᱟᱹᱣ ᱵᱟᱲᱟ ᱧᱚᱜ ᱠᱮᱜᱼᱟ, ᱚᱸᱰᱮ ᱜᱮ ᱡᱟᱦᱟᱸ ᱞᱮ ᱮᱱᱡᱚᱭ ᱵᱟᱲᱟ ᱧᱚᱜ ᱠᱮᱜᱼᱟ ᱠᱟᱹᱴᱤᱡ, ᱢᱟᱱᱮ ᱵᱮᱲᱟ ᱦᱟᱹᱥᱩᱨ ᱨᱮᱱᱟᱜ ᱢᱩᱢᱮᱱᱴ ᱪᱮᱫ ᱞᱮᱠᱟ ᱮᱱᱡᱚᱭ ᱦᱩᱭᱩᱜᱼᱟ, ᱚᱱᱠᱟ ᱞᱮ ᱮᱱᱡᱚᱭ ᱵᱟᱲᱟ ᱠᱮᱜᱼᱟ᱾ ᱟᱨ ᱚᱸᱰᱮᱱᱟᱜ ᱵᱷᱤᱰᱤᱭᱳ ᱠᱚᱜᱮ ᱞᱟᱦᱟᱛᱤᱧ ᱫᱮᱠᱷᱟᱣ ᱯᱮ ᱛᱟᱵᱚᱱᱟ᱾ ᱵᱷᱤᱰᱤᱭᱳ ᱠᱞᱤᱯ ᱡᱟᱫᱟ ᱫᱚ ᱵᱟᱝ ᱫᱚᱦᱚ ᱞᱮᱫ ᱛᱟᱦᱮᱸᱧ᱾ ᱟᱨ ᱱᱚᱰᱮᱱᱟᱜ ᱵᱞᱚᱜ ᱟᱹᱜᱩ ᱞᱟᱹᱜᱤᱫ ᱛᱮᱫᱚ ᱟᱨ ᱫᱚᱦᱲᱟ ᱱᱟᱜ ᱵᱚᱱ ᱦᱤᱡᱩᱜᱼᱟ᱾ ᱦᱟᱯᱮ ᱢᱟᱲᱟᱝ ᱛᱮ ᱢᱮᱱ ᱠᱟᱜ ᱠᱟᱱ ᱜᱤᱭᱟᱹᱧ ᱱᱚᱝᱠᱟ ᱦᱤᱡᱩᱜ ᱤᱧ ᱥᱮ ᱵᱟᱹᱧ ᱦᱤᱡᱩᱜᱼᱟ, ᱚᱱᱟ ᱫᱚ ᱛᱤᱥ ᱮᱱᱟ ᱪᱮ ᱱᱟᱜ᱾ ᱠᱤᱱᱛᱩ ᱤᱪᱪᱷᱟᱹ ᱢᱟ ᱢᱮᱱᱟᱜ ᱟᱹᱱᱤᱡ, ᱡᱩᱫᱤ ᱟᱵᱚ ᱱᱟᱦᱟᱜ ᱱᱚᱣᱟ ᱠᱟᱹᱢᱤ ᱨᱮ ᱡᱩᱫᱤ ᱥᱟᱠᱥᱮᱥ ᱵᱚᱱ ᱧᱟᱢᱟ, ᱢᱮᱱᱠᱷᱟᱱ ᱱᱤᱦᱟᱹᱛᱤ ᱱᱟᱦᱟᱜ ᱵᱚᱱ ᱦᱤᱡᱩᱜ ᱜᱮᱭᱟ᱾ ᱟᱨ ᱩᱱ ᱡᱚᱠᱷᱟᱜ ᱱᱟᱦᱟᱜ ᱵᱷᱟᱹᱜᱤ ᱫᱷᱟᱨᱟ ᱜᱚᱴᱟ ᱨᱮᱱᱟᱜ ᱵᱞᱚᱜ ᱵᱚᱱ ᱟᱹᱜᱩᱭᱟ, ᱦᱳᱭ ᱪᱮ᱾ ᱟᱨ ᱟᱞᱚᱯᱮ ᱢᱚᱱᱮᱭᱟ ᱞᱩᱠᱷᱤ ᱥᱟᱱᱛᱟᱲᱤ ᱚᱯᱷᱤᱥᱤᱭᱟᱞ ᱫᱚ ᱮᱲᱮ ᱮᱲᱮ ᱠᱟᱛᱷᱟ ᱜᱮ ᱞᱟᱹᱭᱮᱜᱼᱟ ᱪᱮ᱾ ᱦᱳᱭ ᱵᱚᱭᱦᱟ, ᱟᱫᱚ ᱪᱮᱫ ᱮᱢ ᱢᱮᱱᱟᱹᱧ, ᱤᱧ ᱦᱚᱸ ᱚᱱᱠᱟ ᱢᱟᱲᱟᱝ ᱛᱮᱢᱟ ᱢᱮᱢᱮᱱ ᱥᱟᱱᱟᱧ ᱠᱟᱱᱟ, ᱢᱮᱱ ᱠᱟᱜ ᱠᱟᱱ ᱜᱤᱭᱟᱹᱧ᱾ ᱛᱚ ᱴᱟᱭᱤᱢ ᱠᱚᱜᱮ ᱤᱧ ᱥᱟᱞᱟᱜ ᱥᱟᱛ ᱵᱟᱭ ᱮᱢᱮᱜᱼᱟ, ᱥᱮ ᱤᱧ ᱜᱮ ᱴᱟᱭᱤᱢ ᱥᱟᱞᱟᱜ ᱥᱟᱛ ᱵᱟᱹᱧ ᱮᱢᱮᱜᱼᱟ, ᱤᱧ ᱦᱚᱸ ᱠᱚᱱᱯᱷᱤᱭᱩᱡᱚᱜ ᱠᱟᱱ ᱜᱤᱭᱟᱹᱧ᱾ ᱟᱯᱮ ᱜᱮ ᱞᱟᱹᱭ ᱯᱮ ᱥᱮ, ᱤᱧ ᱜᱮ ᱴᱟᱭᱤᱢ ᱥᱟᱞᱟᱜ ᱥᱟᱛ ᱵᱟᱹᱧ ᱮᱢᱮᱜᱼᱟ ᱥᱮ ᱴᱟᱭᱤᱢ ᱜᱮ ᱤᱧ ᱥᱟᱛ ᱵᱟᱭ ᱮᱢᱟᱹᱧ ᱠᱟᱱᱟ, ᱦᱳᱭ ᱪᱮ᱾ ᱟᱨ ᱟᱪᱪᱷᱟ, ᱴᱷᱤᱠ ᱜᱮᱭᱟ᱾ ᱟᱨ ᱱᱤᱛᱚᱜ ᱱᱟᱦᱟᱜ ᱟᱞᱮ ᱨᱩᱣᱟᱹᱲ ᱛᱮ ᱦᱩᱭ ᱟᱞᱮᱭᱟ᱾ ᱟᱨ ᱡᱟᱫᱟ ᱵᱟᱵᱚᱱ ᱨᱚᱯᱚᱲᱟ᱾ ᱛᱮᱦᱮᱧᱟᱜ ᱵᱷᱤᱰᱤᱭᱳ ᱪᱮᱫ ᱞᱮᱠᱟ ᱵᱩᱡᱷᱟᱹᱣ ᱠᱟᱜ ᱯᱮ, ᱠᱚᱢᱮᱱᱴ ᱵᱚᱠᱥ ᱨᱮ ᱞᱟᱹᱭ ᱯᱮ, ᱦᱳᱭ ᱪᱮ᱾ ᱟᱨ ᱜᱟᱛᱮ ᱠᱚ, ᱢᱤᱢᱤᱫᱴᱟᱝ ᱞᱟᱭᱤᱠ ᱫᱚ ᱮᱢ ᱛᱟᱵᱚᱱ ᱯᱮ ᱪᱮ, ᱥᱮᱭᱟᱨ ᱟᱯᱮ ᱵᱟᱯᱮ ᱥᱮᱭᱟᱨᱟ, ᱚᱱᱟ ᱫᱚ ᱟᱯᱮ ᱪᱮᱛᱟᱱ ᱨᱮ, ᱠᱤᱱᱛᱩ ᱵᱷᱤᱰᱤᱭᱳ ᱨᱮ ᱞᱟᱭᱤᱠ ᱤᱧ ᱧᱮᱞ ᱧᱚᱜ ᱞᱮᱠᱷᱟᱱ ᱫᱚ ᱡᱟᱫᱟ ᱧᱚᱜ ᱠᱩᱥᱤ ᱧᱚᱜ ᱤᱧ ᱵᱩᱡᱷᱟᱹᱣᱟ᱾ ᱤᱱᱟᱹᱜ ᱠᱷᱟᱱ ᱫᱚ ᱤᱧ ᱦᱚᱸ ᱟᱨᱚ ᱟᱜᱚ ᱠᱚ ᱵᱷᱤᱰᱤᱭᱳ ᱵᱮᱱᱟᱣ ᱥᱟᱱᱟᱧᱟ᱾ ᱟᱫᱚ ᱪᱮᱫ ᱞᱟᱹᱭᱟᱹᱧ? ᱟᱪᱪᱷᱟ, ᱴᱷᱤᱠ ᱜᱮᱭᱟ, ᱢᱟ ᱛᱚᱵᱮ ᱛᱮᱦᱮᱧ ᱫᱚ ᱤᱱᱠᱟᱹ ᱜᱮᱵᱚᱱ ᱨᱚᱯᱚᱲᱟ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱫᱚᱦᱚᱭᱮᱫ ᱟᱹᱧ᱾ ᱟᱨ ᱫᱚᱦᱲᱟ ᱥᱟᱹᱜᱩᱱ ᱡᱚᱦᱟᱨ ᱥᱟᱱᱟᱢ ᱠᱚᱜᱮ, ᱥᱟᱹᱜᱩᱱ ᱧᱤᱫᱟᱹ, ᱴᱟᱴᱟ, ᱵᱟᱭ ᱵᱟᱭ᱾ ᱫᱚᱦᱲᱟ ᱧᱟᱯᱟᱢ ᱟᱵᱚᱱ ᱜᱟᱯᱟ ᱥᱮᱛᱟᱜ ᱚᱱᱠᱟ ᱜᱮ ᱱᱚᱣᱟ ᱴᱟᱭᱤᱢ ᱨᱮᱜᱮ, ᱦᱳᱭ ᱪᱮ? ᱢᱟ ᱤᱱᱟᱹᱜ ᱫᱷᱟᱹᱵᱤᱡ ᱥᱟᱱᱟᱢ ᱠᱚᱴᱷᱮᱱ ᱵᱤᱫᱟᱹᱭ ᱤᱫᱤᱭᱮᱫ ᱟᱹᱧ᱾ ᱡᱚᱦᱟᱨ ᱜᱮ᱾